ᱡᱮᱭᱥᱮ ᱟᱞᱮ ᱫᱩᱨᱜᱷᱚᱴᱚᱱᱟ ᱦᱩᱭᱱᱟ 30 ᱚᱠᱴᱳᱵᱚᱨ ᱦᱤᱞᱳᱜ, ᱩᱱ ᱦᱤᱞᱳᱜ ᱯᱳᱥᱴᱢᱚᱨᱴᱮᱢ ᱞᱟᱹᱜᱤᱫ ᱦᱚᱸ ᱯᱩᱞᱤᱥ ᱠᱚ ᱛᱷᱚᱲᱟ ᱠᱚ ᱪᱷᱤᱛᱤᱨ ᱵᱤᱛᱤᱨ ᱠᱮᱫ ᱞᱮᱭᱟ᱾ ᱟᱞᱮ ᱞᱮ ᱛᱟᱦᱮᱸ ᱞᱮᱱᱟ ᱦᱚᱥᱯᱤᱴᱟᱞ ᱨᱮ, ᱟᱨ ᱯᱨᱚᱥᱟᱥᱚᱱ ᱠᱚ ᱩᱰᱩᱝ ᱠᱟᱛᱮ ᱠᱚ ᱚᱱᱟ ᱞᱟᱥ ᱠᱚ ᱩᱰᱩᱝ ᱠᱮᱫᱟ ᱟᱨ ᱠᱚ ᱤᱫᱤᱭᱮᱫᱟ᱾ ᱟᱨ ᱚᱸᱰᱮ ᱠᱚ ᱞᱟᱹᱭᱮᱫ ᱞᱮᱭᱟ ᱠᱤ ᱞᱟᱦᱟ ᱨᱮᱜᱮ ᱠᱤ ᱵᱟᱝ ᱵᱚᱞᱮ ᱜᱟᱨᱡᱮᱱᱟᱜ ᱱᱚᱰᱮ ᱥᱤᱜᱽᱱᱮᱪᱟᱨ ᱪᱟᱹᱦᱤ᱾ ᱛᱚ ᱢᱮᱱ ᱴᱷᱤᱠ ᱜᱮᱭᱟ, ᱥᱤᱜᱽᱱᱮᱪᱟᱨ ᱪᱟᱹᱦᱤ᱾ ᱤᱱᱟᱹ ᱨᱮᱜᱮ ᱚᱱᱟ ᱞᱟᱥ ᱠᱚ ᱩᱰᱩᱝ ᱠᱮᱫᱟ᱾ ᱤᱱᱟᱹ ᱨᱮᱜᱮ ᱯᱩᱞᱤᱥ ᱯᱨᱚᱥᱟᱥᱚᱱ ᱞᱮ ᱢᱮᱛᱟᱜ ᱠᱚᱣᱟ ᱠᱤ ᱟᱯᱮ ᱫᱚ ᱱᱚᱣᱟ ᱫᱚ ᱜᱟᱞᱟᱛ ᱯᱮ ᱠᱟᱹᱢᱤ ᱠᱮᱫᱟ᱾ ᱤᱱᱟᱹ ᱢᱮᱱ ᱠᱟᱛᱮ ᱯᱷᱤᱨ ᱚᱸᱰᱮ ᱞᱮ ᱪᱟᱞᱟᱣ ᱮᱱᱟ, ᱯᱷᱤᱨ ᱩᱱᱠᱩ ᱠᱚ ᱤᱫᱤ ᱠᱮᱫᱟ ᱮᱴᱟᱜ ᱡᱟᱭᱜᱟ ᱨᱮ᱾ ᱚᱸᱰᱮ ᱞᱮ ᱯᱨᱚᱥᱟᱥᱚᱱ ᱞᱮ ᱨᱚᱠᱟᱣ ᱠᱮᱫ ᱠᱚᱣᱟ ᱟᱨ ᱞᱮ ᱢᱮᱛᱟᱜ ᱠᱚᱣᱟ ᱠᱤ ᱟᱯᱮ ᱡᱮ ᱱᱚᱣᱟ ᱯᱮ ᱠᱟᱹᱢᱤᱭᱮᱫᱟ, ᱱᱚᱣᱟ ᱫᱚ ᱜᱟᱞᱟᱛ ᱯᱮ ᱠᱟᱹᱢᱤ ᱠᱮᱫᱟ᱾ ᱤᱥᱠᱮ ᱵᱟᱫᱽ ᱜᱮ ᱚᱸᱰᱮ ᱢᱟᱱᱮ ᱦᱮᱡ ᱮᱱᱟ ᱠᱚ ᱟᱹᱛᱩ ᱨᱮᱱ ᱯᱟᱨᱜᱟᱱᱟ ᱠᱚ, ᱩᱱᱠᱩ ᱛᱩᱞᱩᱡ ᱠᱟᱛᱷᱟ ᱫᱚ ᱦᱩᱭᱱᱟ, ᱵᱟᱲᱟ ᱵᱟᱹᱵᱩᱭ ᱛᱟᱦᱮᱸ ᱠᱟᱱᱟ, ᱩᱱᱠᱩ ᱛᱩᱞᱩᱡ ᱨᱚᱯᱚᱲ ᱦᱩᱭᱱᱟ᱾ ᱤᱥᱠᱮ ᱵᱟᱫᱽ ᱞᱮ ᱢᱮᱛᱟᱭ ᱠᱟᱱᱟ ᱠᱤ ᱴᱨᱟᱠᱴᱟᱨ ᱢᱟᱹᱞᱤᱠ ᱦᱚᱦᱚᱣᱟᱭ ᱯᱮ, ᱵᱟᱠᱚ ᱟᱹᱜᱩ ᱞᱮᱫᱮᱭᱟ᱾ ᱤᱥᱠᱮ ᱵᱟᱫᱽ ᱡᱟᱸᱪ ᱞᱟᱹᱜᱤᱫ ᱦᱚᱸᱠᱚ ᱪᱟᱞᱟᱣ ᱮᱱᱟ, ᱵᱟᱠᱚ ᱧᱟᱢ ᱞᱮᱫᱮᱭᱟ᱾ ᱤᱥᱠᱮ ᱵᱟᱫᱽ ᱩᱱᱠᱩ ᱦᱮᱡ ᱠᱟᱛᱮ ᱵᱟᱫᱽ ᱨᱮᱜᱮ ᱚᱸᱰᱮ ᱥᱚᱢᱡᱷᱚᱛᱟ ᱱᱟᱢᱟ ᱨᱮ ᱠᱩᱪ ᱚᱞ ᱦᱩᱭᱱᱟ᱾ ᱚᱸᱰᱮ ᱵᱟᱲᱟ ᱵᱟᱹᱵᱩ ᱜᱮ ᱞᱟᱹᱭ ᱠᱮᱫᱟ ᱠᱤ ᱴᱷᱤᱠ ᱜᱮᱭᱟ, ᱢᱚᱛᱞᱚᱵ ᱠᱨᱤᱭᱟ ᱠᱟᱨᱟᱢ ᱞᱟᱹᱜᱤᱫ 20,000 ᱤᱧ ᱮᱢᱟ ᱯᱮᱭᱟ᱾ ᱟᱨ ᱤᱥᱠᱮ ᱵᱟᱫᱽ ᱠᱷᱩᱫ ᱵᱟᱲᱟ ᱵᱟᱹᱵᱩ ᱚᱞ ᱠᱟᱛᱮ ᱮᱢ ᱞᱮᱠᱷᱟᱱ 15 ᱫᱤᱱ ᱠᱮ ᱟᱱᱫᱟᱨ ᱨᱮ ᱤᱧ ᱫᱚ 3 ᱞᱟᱠᱷ ᱴᱟᱠᱟᱧ ᱫᱤᱞᱟᱹᱣ ᱟᱯᱮᱭᱟ᱾ ᱟᱨ ᱤᱱᱟᱹᱜ ᱫᱤᱱ ᱠᱩᱲᱟᱹᱣ ᱮᱱᱟ, 2 ᱢᱟᱹᱦᱱᱟᱹ ᱫᱤᱱ ᱠᱩᱲᱟᱹᱣ ᱮᱱ ᱨᱮᱦᱚᱸ ᱟᱵᱷᱤ ᱛᱟᱠ ᱵᱟᱲᱟ ᱵᱟᱹᱵᱩ ᱢᱚᱛᱞᱚᱵ ᱦᱚᱦᱚ ᱦᱚᱸ ᱵᱟᱭ ᱦᱚᱦᱚ ᱟᱞᱮ ᱠᱟᱱᱟ ᱟᱨ ᱵᱟᱝ ᱫᱚ ᱢᱩᱣᱟᱵᱡᱟ ᱞᱮ ᱮᱢᱟᱣᱟᱞᱮ ᱠᱟᱱᱟ᱾ ᱛᱚ ᱩᱱᱤ ᱥᱟᱜᱮ ᱠᱟᱱᱟᱭ᱾ ᱟᱨ ᱚᱱᱟᱜᱮ ᱵᱟᱣᱡᱩᱫ ᱨᱮᱦᱚᱸ ᱱᱤᱛ ᱦᱟᱹᱵᱤᱡ ᱦᱚᱸ ᱟᱞᱮ ᱠᱚᱞ ᱟᱨ ᱴᱨᱟᱠᱴᱟᱨ ᱢᱟᱹᱞᱤᱠ ᱴᱷᱮᱱ ᱦᱚᱸ ᱨᱚᱯᱚᱲ ᱦᱩᱭ ᱞᱮᱱᱟ ᱠᱤ ᱵᱟᱲᱟ ᱵᱟᱹᱵᱩ ᱜᱮ ᱟᱞᱮ ᱫᱚ ᱮᱢᱟᱣᱟᱞᱮ᱾ ᱟᱞᱮ ᱫᱚ ᱵᱟᱲᱟ ᱵᱟᱹᱵᱩ ᱞᱮ ᱵᱟᱲᱟᱭ ᱡᱟᱦᱟᱸ ᱠᱟᱱᱟ᱾ ᱯᱩᱞᱤᱥ ᱠᱚ ᱢᱮᱱ ᱞᱮᱫᱟ ᱠᱤ 15 ᱫᱤᱱ ᱠᱮ ᱟᱱᱫᱟᱨ ᱨᱮ ᱟᱞᱮ ᱫᱚ ᱩᱱᱤ ᱡᱟᱦᱟᱸ ᱴᱨᱟᱠᱴᱟᱨ ᱢᱟᱹᱞᱤᱠ ᱠᱟᱱᱟᱭ ᱩᱱᱤ ᱞᱮ ᱟᱹᱜᱩᱭᱮᱭᱟ, ᱮᱱᱠᱷᱟᱱ ᱪᱮᱫ ᱥᱟᱹᱨᱤ ᱜᱮᱠᱚ ᱟᱹᱜᱩ ᱞᱮᱫᱮᱭᱟ ᱟᱨ ᱩᱱᱤ ᱴᱟᱠᱟ ᱮᱢ ᱞᱮᱱᱟᱭ ᱥᱮ ᱵᱟᱭ ᱮᱢ ᱠᱟᱱᱟᱭ? ᱵᱟᱭ ᱮᱢ ᱠᱟᱱᱟ ᱟᱨ ᱱᱤᱛ ᱦᱟᱹᱵᱤᱡ ᱫᱟᱹᱠᱷᱤᱞ ᱫᱚ ᱵᱟᱹᱱᱩᱭᱟ, ᱯᱩᱞᱤᱥ ᱫᱚ ᱵᱟᱠᱚ ᱟᱹᱜᱩ ᱟᱠᱟᱫᱮᱭᱟ᱾ ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱲ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮᱭᱟᱹᱧ᱾ ᱡᱟᱦᱟᱸ ᱤᱧ ᱟᱹᱰᱤ ᱜᱟᱱ ᱵᱷᱤᱰᱤᱭᱳᱧ ᱠᱟᱵᱷᱟᱨᱮᱡᱽ ᱞᱮᱫᱟ, ᱡᱟᱦᱟᱸ ᱜᱳᱞᱟ ᱯᱨᱚᱠᱷᱚᱸᱰ ᱨᱮᱭᱟᱜ, ᱡᱟᱦᱟᱸ ᱢᱟᱹᱦᱤᱱᱟᱹ ᱯᱤᱪᱷᱩ ᱢᱟᱹᱦᱤᱱᱟᱹ ᱯᱤᱪᱷᱩ ᱜᱮ ᱦᱟᱨ ᱟᱹᱫᱤᱵᱟᱹᱥᱤ ᱠᱚᱠᱚ ᱜᱚᱡᱮᱫ ᱠᱚᱣᱟ᱾ ᱢᱟᱱᱮ ᱱᱚᱣᱟ ᱫᱚ ᱚᱠᱟ ᱞᱮᱠᱟ? ᱢᱟᱱᱮ ᱦᱟᱨ ᱡᱟᱭᱜᱟ ᱨᱮ ᱮᱠᱥᱤᱰᱮᱱᱴ ᱦᱩᱭᱩᱜ ᱠᱟᱱ ᱜᱮᱭᱟ, ᱱᱚᱣᱟ ᱟᱵᱚ ᱢᱟᱱᱟᱜ ᱠᱟᱱ ᱜᱮᱭᱟ, ᱞᱮᱠᱤᱱ ᱦᱟᱨ ᱢᱟᱹᱦᱤᱱᱟᱹ ᱦᱟᱨ ᱛᱮᱦᱣᱟᱨ ᱜᱮ ᱟᱱᱰᱟᱨ ᱨᱮ ᱦᱚᱲ ᱠᱚ ᱜᱚᱡᱚᱜ ᱛᱟᱦᱮᱱᱟ᱾ ᱚᱱᱟ ᱜᱚᱡᱚᱜ ᱢᱟᱢᱩᱞᱤ ᱤᱭᱟᱹ ᱫᱚ ᱵᱟᱝ, ᱚᱱᱟ ᱦᱚᱸ ᱯᱩᱞᱤᱥ ᱯᱨᱚᱥᱟᱥᱚᱱᱟᱜ ᱜᱟᱹᱰᱤ ᱛᱮ ᱩᱱᱠᱩ ᱠᱚ ᱴᱟᱠᱨᱟᱣ ᱠᱚ ᱛᱟᱦᱮᱱᱟ᱾ ᱡᱟᱦᱟᱸ ᱟᱵᱚ ᱵᱟᱲᱟᱭᱟᱵᱚ, ᱡᱟᱦᱟᱸ ᱯᱤᱪᱷᱮ ᱡᱟᱦᱟᱸᱭ ᱤᱧ ᱨᱮᱱ ᱯᱩᱨᱟᱱᱟ ᱥᱟᱵᱥᱠᱨᱟᱭᱵᱟᱨ ᱠᱟᱱᱟ ᱯᱮ, ᱟᱯᱮ ᱯᱮ ᱵᱟᱲᱟᱭ ᱫᱟᱲᱮᱭᱟᱜᱼᱟ ᱠᱤ ᱡᱟᱦᱟᱸ ᱵᱩᱵᱩᱭ ᱨᱟᱡᱟ ᱜᱷᱚᱴᱱᱟ ᱦᱩᱭ ᱞᱮᱱᱟ, ᱵᱟᱨᱭᱟ ᱠᱚᱲᱟ ᱜᱤᱫᱟᱹᱨ ᱠᱤᱱ ᱛᱟᱦᱮᱸ ᱞᱮᱱᱟ, ᱩᱱᱠᱤᱱ ᱠᱤᱱ ᱦᱤᱡᱩᱜ ᱠᱟᱱ ᱛᱟᱦᱮᱱᱟ ᱠᱚᱭᱞᱟ ᱟᱹᱜᱩ, ᱢᱚᱛᱞᱚᱵ ᱟᱹᱜᱩ ᱠᱟᱛᱮ, ᱟᱨ ᱡᱟᱦᱟᱸ PCR ᱠᱚ ᱛᱟᱦᱮᱱ ᱠᱟᱱᱟ, PCR ᱜᱟᱹᱰᱤ ᱛᱮ ᱩᱱᱠᱩ ᱠᱚ ᱢᱟᱱᱮ ᱫᱷᱟᱠᱠᱟ ᱮᱢ ᱠᱟᱛᱮ, ᱢᱤᱫ ᱫᱷᱟᱣ ᱨᱮ ᱫᱷᱟᱠᱠᱟ ᱮᱢ ᱠᱟᱛᱮ ᱵᱟᱹᱠᱤᱱ ᱜᱚᱡ ᱞᱮᱱᱟ, ᱚᱱᱟᱛᱮ ᱟᱨ ᱢᱤᱫ ᱫᱷᱟᱣ ᱫᱷᱟᱠᱠᱟ ᱮᱢᱟᱜ ᱠᱤᱱᱟ ᱠᱚ, ᱛᱟᱨᱯᱚᱨᱮ ᱩᱱᱠᱤᱱ ᱠᱤᱱ ᱜᱚᱡ ᱮᱱᱟ᱾ ᱩᱱᱠᱤᱱᱟᱜ ᱯᱷᱟᱨᱥᱴ ᱮᱠᱥᱤᱰᱮᱱᱴ ᱦᱩᱭᱱᱟ, ᱥᱮᱠᱮᱱᱰ ᱮᱠᱥᱤᱰᱮᱱᱴ ᱫᱚ ᱱᱚᱣᱟ ᱜᱮ ᱛᱟᱦᱮᱸ ᱞᱮᱱᱟ ᱠᱤ ᱢᱤᱫ, ᱢᱟᱱᱮ ᱵᱳᱠᱟᱨᱳ ᱡᱮᱞᱟ ᱨᱮᱱ ᱜᱮ, ᱵᱟᱴ ᱚᱱᱟ ᱨᱟᱢᱜᱚᱲ ᱡᱚᱠᱷᱚᱱ ᱟᱴᱮᱪ ᱢᱮᱱᱟᱜᱼᱟ, ᱚᱸᱰᱮ ᱨᱟᱢᱜᱚᱲ ᱡᱮᱞᱟ ᱨᱮᱜᱮ ᱩᱱᱤ ᱠᱩᱲᱤ ᱫᱚ ᱡᱚᱠᱷᱚᱱᱮ ᱪᱟᱞᱟᱜ ᱠᱟᱱ ᱛᱟᱦᱮᱱᱟ ᱥᱠᱩᱞ, ᱳᱭ ᱠᱟᱨᱤᱵᱟᱱ 16-17 ᱥᱟᱞ ᱦᱩᱭᱩᱜ ᱠᱟᱱ ᱛᱟᱦᱮᱱᱟ, ᱩᱱᱤ ᱠᱩᱲᱤ ᱜᱤᱫᱽᱨᱟᱹ ᱪᱟᱞᱟᱜ ᱠᱟᱱᱟ ᱥᱠᱩᱞ, ᱩᱱ ᱚᱠᱛᱚ ᱴᱨᱟᱠᱴᱟᱨ ᱜᱟᱹᱰᱤ ᱛᱮ ᱩᱱᱤ ᱮᱠᱥᱤᱰᱮᱱᱴ ᱦᱩᱭᱩᱜ ᱛᱟᱭᱟ᱾ ᱚᱱᱟ ᱫᱩᱥᱨᱟ ᱜᱷᱚᱴᱱᱟ ᱦᱩᱭᱱᱟ᱾ ᱛᱤᱥᱨᱟ ᱜᱷᱚᱴᱱᱟ ᱱᱚᱣᱟ ᱦᱩᱭᱩᱜᱼᱟ ᱠᱤ ᱢᱤᱫ ᱥᱟᱱᱛᱷᱟᱞ, ᱡᱟᱱᱮ ᱟᱵᱚᱣᱟᱜ ᱢᱤᱫ ᱟᱹᱰᱤ ᱢᱟᱨᱟᱝ ᱛᱮᱣᱦᱟᱨ ᱥᱚᱦᱨᱟᱭ ᱛᱟᱦᱮᱸ ᱞᱮᱱᱟ᱾ ᱥᱚᱦᱨᱟᱭ ᱨᱮ ᱩᱱᱠᱩ ᱠᱚ ᱮᱱᱮᱡ ᱠᱟᱱ ᱛᱟᱦᱮᱱᱟ᱾ ᱮᱱᱮᱡ ᱚᱠᱛᱚ ᱡᱚᱠᱷᱚᱱ ᱮᱱᱮᱡ ᱠᱟᱱ ᱛᱟᱦᱮᱱᱟᱠᱚ ᱧᱤᱫᱟᱹ ᱵᱮᱞᱟ, ᱩᱱᱨᱮ ᱢᱤᱫᱴᱮᱡ ᱪᱚᱣᱠᱤᱫᱟᱨᱟᱜ ᱜᱟᱹᱰᱤ ᱦᱤᱡᱩᱜᱼᱟ᱾ ᱪᱚᱣᱠᱤᱫᱟᱨᱟᱜ ᱜᱟᱹᱰᱤ ᱦᱤᱡᱩᱜᱼᱟ ᱟᱨ ᱚᱱᱟ ᱜᱟᱹᱰᱤ ᱛᱮ ᱩᱱᱠᱩ ᱟᱹᱰᱤ ᱥᱚᱠᱛᱚ, ᱢᱟᱱᱮ ᱦᱚᱲ ᱞᱮᱠᱟ ᱫᱚ ᱵᱟᱝ, ᱢᱤᱫᱴᱮᱡ ᱡᱟᱱᱣᱟᱨ ᱞᱮᱠᱟ ᱛᱮᱱ ᱨᱟᱴᱯᱟᱴᱟᱣ ᱠᱮᱫ ᱠᱚᱣᱟ᱾ ᱚᱱᱟ ᱪᱚᱣᱠᱤᱫᱟᱨᱟᱜ ᱜᱟᱹᱰᱤ ᱛᱟᱦᱮᱸ ᱞᱮᱱᱟ᱾ ᱮᱱᱠᱷᱟᱱ ᱟᱯᱮ ᱵᱩᱡᱷᱟᱹᱣ ᱫᱟᱲᱮᱭᱟᱜᱼᱟ ᱯᱮ ᱠᱤ ᱪᱚᱣᱠᱤᱫᱟᱨᱟᱜ ᱜᱟᱹᱰᱤ ᱛᱮ, ᱯᱤᱥᱤᱟᱨᱟᱜ ᱜᱟᱹᱰᱤ ᱛᱮ ᱟᱵᱚ ᱥᱟᱱᱛᱟᱲ ᱠᱚ ᱜᱚᱡ ᱮᱫ ᱠᱚᱣᱟ᱾ ᱟᱜᱮᱨ ᱚᱠᱟ ᱞᱮᱠᱟ, ᱢᱟᱱᱮ ᱪᱮᱫ ᱩᱫᱽᱫᱮᱥ ᱠᱟᱱ ᱛᱟᱠᱚᱣᱟ ᱩᱱᱠᱩᱣᱟᱜ ᱥᱮ ᱪᱮᱫ ᱞᱮᱠᱟ? ᱛᱚ ᱪᱚᱞᱚ, ᱟᱵᱚ ᱛᱟᱞᱟᱨᱮ ᱦᱮᱱᱟᱜ ᱠᱤᱱᱟ, ᱜᱳᱞᱟ ᱯᱟᱨᱜᱟᱱᱟ ᱠᱷᱚᱡ ᱠᱤᱱ ᱦᱮᱡ ᱟᱠᱟᱱᱟ᱾ ᱮᱱᱠᱷᱟᱱ ᱱᱩᱠᱤᱱ ᱥᱟᱶ ᱠᱟᱹᱴᱤᱡ ᱵᱚ ᱨᱚᱯᱚᱲᱟ᱾ ᱟᱵᱮᱱ ᱦᱚᱸ ᱠᱟᱹᱴᱤᱡ ᱟᱵᱮᱱᱟᱜ ᱩᱯᱨᱩᱢ ᱞᱟᱹᱭ ᱵᱮᱱ᱾ ᱟᱹᱞᱤᱧ ᱫᱚ ᱧᱩᱛᱩᱢ ᱫᱚ ᱢᱚᱦᱮᱥ ᱠᱤᱥᱠᱩ᱾ ᱟᱹᱞᱤᱧ ᱫᱚ ᱱᱚᱣᱟ ᱪᱤᱛᱟᱨᱯᱩᱨ ᱡᱚᱜᱽ ᱯᱟᱨᱜᱟᱱᱟ᱾ ᱟᱨ ᱛᱤᱦᱤᱧ ᱢᱟᱱᱮ ᱫᱩᱠ ᱡᱟᱞᱟᱛᱮ ᱱᱚᱣᱟ ᱴᱷᱮᱱ ᱟᱞᱮ ᱨᱟᱡᱽᱵᱷᱚᱵᱚᱱ ᱞᱮ ᱦᱮᱡ ᱟᱠᱟᱱᱟ ᱨᱟᱡᱽᱯᱟᱞ ᱢᱚᱦᱳᱫᱚᱭ ᱴᱷᱮᱱ ᱧᱟᱯᱟᱢ ᱞᱟᱹᱜᱤᱫ᱾ ᱟᱞᱮ ᱧᱟᱯᱟᱢᱮᱱ ᱜᱮᱭᱟ ᱟᱨ ᱟᱞᱮᱭᱟᱜ ᱡᱮ ᱥᱚᱢᱚᱥᱭᱟ ᱢᱮᱱᱟᱜ ᱛᱟᱞᱮᱭᱟ ᱜᱳᱞᱟ ᱯᱨᱚᱠᱷᱚᱸᱰ ᱨᱮᱭᱟᱜ, ᱡᱮ ᱠᱤ ᱵᱚᱱ ᱵᱟᱲᱟᱭ ᱫᱟᱲᱮᱭᱟᱜᱼᱟ ᱠᱤ 4 ᱚᱠᱴᱳᱵᱚᱨ ᱧᱤᱫᱟᱹ ᱱᱚᱣᱟ ᱯᱤᱯᱲᱟᱡᱟᱨᱟ ᱟᱹᱛᱩ ᱨᱮᱜᱮ ᱡᱮ ᱢᱤᱫᱴᱮᱡ ᱯᱩᱞᱤᱥ ᱛᱷᱟᱱᱟ ᱨᱮᱭᱟᱜ ᱜᱟᱹᱰᱤ ᱛᱮᱜᱮ ᱯᱩᱱ ᱦᱚᱲ ᱠᱚ ᱜᱚᱡ ᱮᱱᱟ᱾ ᱱᱚᱣᱟ ᱨᱮ ᱡᱟᱵ ᱯᱨᱚᱥᱟᱥᱚᱱ ᱫᱣᱟᱨᱟ ᱞᱟᱹᱭ ᱠᱮᱫᱟᱭ ᱠᱤ ᱱᱚᱣᱟ ᱜᱟᱹᱰᱤ ᱫᱚ ᱠᱩᱬᱵᱩᱣᱟᱜ ᱠᱟᱱᱟ ᱟᱨ ᱚᱠᱟᱨᱮ 4 ᱛᱟᱹᱨᱤᱠᱷ ᱦᱤᱞᱳᱜ ᱜᱷᱚᱴᱱᱟ ᱦᱩᱭᱩᱜ ᱠᱟᱱᱟ ᱟᱨ ᱚᱠᱟᱨᱮ ᱢᱟᱹᱞᱤᱠᱟᱜ ᱧᱩᱛᱩᱢ ᱨᱮ, ᱪᱤᱞᱤ ᱪੌᱠᱤᱫᱟᱨ ᱠᱚ ᱢᱮᱛᱟᱭᱟ, ᱧᱩᱛᱩᱢ ᱫᱚ ᱤᱱᱟᱹᱜ ᱵᱟᱹᱞᱤᱧ ᱵᱟᱲᱟᱭᱟ, ᱞᱮᱠᱤᱱ ᱩᱱᱤᱭᱟᱜ ᱢᱟᱹᱱᱤᱥ ᱠᱟᱨᱢᱟᱞᱤ, ᱢᱟᱹᱱᱤᱥ ᱠᱟᱨᱢᱟᱞᱤᱭᱟᱜ ᱜᱟᱹᱰᱤ᱾ ᱟᱨ ᱟᱞᱮ ᱞᱮ ᱯᱩᱞᱤᱥ ᱯᱨᱚᱥᱟᱥᱚᱱ ᱫᱚ ᱠᱩᱞᱤ ᱠᱮᱫ ᱠᱚᱣᱟ ᱠᱤ ᱜᱟᱹᱰᱤ ᱫᱚ ᱠᱩᱬᱵᱩᱜ ᱠᱟᱱᱟ 3 ᱛᱟᱹᱨᱤᱠᱷ ᱟᱨ ᱮᱠᱥᱤᱰᱮᱱᱴ ᱦᱩᱭᱩᱜ ᱠᱟᱱᱟ 4 ᱛᱟᱹᱨᱤᱠᱷ ᱟᱨ 5 ᱛᱟᱹᱨᱤᱠᱷ ᱡᱮ FIR ᱦᱩᱭᱩᱜ ᱠᱟᱱᱟ, ᱱᱚᱝᱠᱟ ᱦᱩᱭᱩᱜ ᱠᱟᱱᱟ? ᱱᱚᱣᱟ ᱫᱚ ᱟᱯᱮ ᱫᱚ ᱞᱤᱯᱟ ᱯᱩᱛᱤ ᱨᱮᱭᱟᱜ ᱠᱟᱛᱷᱟ ᱯᱮ ᱠᱟᱹᱢᱤᱭᱮᱫᱟ, ᱠᱤᱭᱩᱸᱠᱤ ᱯᱨᱟᱫᱷᱟᱱ ᱚᱱᱠᱟ ᱫᱚ ᱵᱟᱝ ᱢᱮᱛᱟᱜ ᱠᱟᱱᱟᱭ ᱠᱤ ᱜᱟᱹᱰᱤ ᱠᱩᱬᱵᱩᱜᱼᱟ 3 ᱛᱟᱹᱨᱤᱠᱷ, ᱜᱷᱟᱴᱱᱟ ᱦᱩᱭᱩᱜᱼᱟ 4 ᱛᱟᱹᱨᱤᱠᱷ ᱟᱨ FIR ᱚᱞᱚᱜᱼᱟ 5 ᱛᱟᱹᱨᱤᱠᱷ, ᱢᱟᱱᱮ ᱜᱟᱹᱰᱤ ᱟᱫ ᱟᱠᱟᱱᱟ᱾ ᱛᱚ ᱟᱞᱮ ᱱᱚᱣᱟ ᱡᱟᱞᱟ ᱛᱮᱞᱮ ᱦᱮᱡ ᱟᱠᱟᱱᱟ ᱟᱨ ᱱᱚᱝᱠᱟ ᱜᱮ ᱚᱱᱮᱠᱚ ᱜᱷᱟᱴᱱᱟ ᱡᱷᱤ ᱵᱩᱵᱩᱭ ᱨᱮ ᱜᱷᱟᱴᱱᱟ ᱦᱩᱭᱱᱟ, ᱚᱱᱟ ᱡᱟᱭᱜᱟ ᱨᱮ ᱢᱟᱱᱮ ᱯᱚᱭᱥᱟ ᱠᱚ, ᱱᱚᱣᱟ ᱜᱷᱟᱜᱽᱨᱤ ᱨᱮ ᱢᱤᱫᱴᱮᱡ ᱵᱤᱴᱤ ᱡᱮ ᱜᱟᱹᱰᱤ ᱛᱮᱜᱮ ᱴᱷᱚᱠᱚᱨ ᱠᱮᱫᱮᱭᱟᱭ᱾ ᱟᱫᱚ ᱞᱤᱯᱟ ᱯᱩᱛᱤ ᱯᱩᱞᱤᱥ ᱯᱨᱚᱥᱟᱥᱚᱱ ᱫᱣᱟᱨᱟ ᱟᱨ ᱱᱚᱣᱟ ᱟᱵᱚ ᱟᱞᱮ ᱨᱟᱢᱜᱚᱲ ᱪᱷᱮᱛᱨᱚ ᱨᱮ ᱢᱟᱱᱮ ᱡᱚᱱ ᱯᱨᱚᱛᱤᱱᱤᱫᱷᱤ ᱱᱮᱛᱟ ᱠᱚ ᱢᱮᱱᱟᱜ ᱠᱚᱣᱟ, ᱩᱱᱠᱩ ᱞᱤᱯᱟ ᱯᱩᱛᱤ ᱠᱟᱛᱮ ᱛᱷᱟᱱᱟ ᱠᱚᱨᱮ ᱦᱚᱸᱞᱮ ᱪᱟᱞᱟᱜ ᱟᱞᱮ ᱱᱮᱭᱟᱭ ᱠᱚᱭ ᱞᱟᱹᱜᱤᱫ᱾ ᱟᱨ ᱱᱚᱣᱟ ᱨᱮᱦᱚᱸ ᱱᱮᱭᱟᱭ ᱵᱟᱝ ᱮᱢ ᱠᱟᱛᱮ ᱵᱟᱠᱚ ᱢᱮᱱᱟ ᱠᱤ ᱞᱟᱴᱷᱤ ᱰᱟᱱᱴᱟ ᱟᱸᱥᱩ ᱜᱮᱥ ᱫᱟᱞ ᱛᱚᱞᱮᱫ ᱞᱮᱭᱟ ᱠᱚ ᱟᱞᱮ ᱜᱮ᱾ ᱛᱚ ᱟᱞᱮᱭᱟᱜ ᱡᱷᱟᱲᱠᱷᱚᱸᱰ ᱫᱤᱥᱚᱢ, ᱟᱹᱫᱤᱵᱟᱹᱥᱤᱭᱟᱜ ᱡᱷᱟᱲᱠᱷᱚᱸᱰ ᱫᱤᱥᱚᱢ ᱠᱚ ᱞᱟᱹᱭᱟ, ᱞᱮᱠᱤᱱ ᱱᱚᱣᱟ ᱟᱞᱮ ᱡᱷᱟᱲᱠᱷᱚᱸᱰ ᱫᱤᱥᱚᱢ ᱨᱮ ᱟᱵᱮᱱ ᱱᱤᱛ ᱦᱚᱸ ᱟᱞᱮ ᱞᱮ ᱵᱟᱞᱮ ᱥᱚᱪ ᱫᱟᱲᱮᱭᱟᱜ ᱠᱟᱱᱟ ᱠᱤ ᱟᱵᱚ ᱱᱚᱝᱠᱟ ᱜᱮ ᱟᱭᱮ ᱫᱤᱱ ᱢᱟᱱᱮ ᱜᱟᱹᱰᱤ ᱛᱮ ᱴᱷᱚᱠᱚᱨ ᱠᱟᱛᱮ ᱜᱚᱡ ᱛᱮᱜᱮ ᱛᱟᱦᱮᱱᱟᱠᱚ, ᱟᱨ ᱱᱚᱝᱠᱟ ᱜᱮ ᱟᱵᱚ ᱥᱟᱱᱛᱟᱲ ᱟᱹᱫᱤᱵᱟᱹᱥᱤ ᱠᱚ ᱪᱟᱵᱟ ᱵᱚᱱᱟ᱾ ᱟᱹᱰᱤ ᱢᱚᱡᱽ ᱛᱮᱠᱚ ᱞᱟᱹᱭᱟ ᱠᱤ ᱟᱵᱚ ᱫᱚ ᱨᱤᱞᱟᱹᱢᱟᱞᱟ ᱟᱹᱫᱤᱵᱟᱹᱥᱤ, ᱢᱟᱱᱮ ᱡᱷᱟᱲᱠᱷᱚᱸᱰ ᱫᱤᱥᱚᱢ, ᱞᱮᱠᱤᱱ ᱟᱞᱮ ᱫᱚ ᱥᱩᱨᱚᱠᱥᱤᱛ ᱵᱟᱞᱮ ᱵᱩᱡᱷᱟᱹᱣ ᱮᱫᱟ᱾ ᱱᱚᱣᱟ ᱥᱩᱨᱚᱠᱥᱤᱛ ᱵᱟᱝ ᱵᱩᱡᱷᱟᱹᱣ ᱠᱟᱛᱮ ᱱᱟ ᱯᱨᱚᱥᱟᱥᱚᱱ ᱫᱣᱟᱨᱟ ᱱᱮᱭᱟᱭ ᱠᱚ ᱮᱢᱟᱞᱮ ᱠᱟᱱᱟ, ᱱᱟ ᱱᱮᱛᱟ ᱢᱚᱱᱛᱨᱤ ᱫᱣᱟᱨᱟ ᱱᱮᱭᱟᱭ ᱠᱚ ᱮᱢᱟᱞᱮ ᱠᱟᱱᱟ᱾ ᱚᱱᱟᱛᱮ ᱟᱞᱮ ᱱᱚᱣᱟ ᱫᱩᱠ ᱡᱟᱞᱟᱛᱮ ᱟᱞᱮ ᱱᱚᱣᱟ ᱨᱟᱡᱽ ᱵᱷᱚᱵᱚᱱ ᱛᱮᱦᱮᱧ ᱨᱟᱡᱽᱯᱟᱞ ᱢᱚᱦᱳᱫᱚᱭ ᱴᱷᱮᱱ ᱟᱥᱟ ᱵᱤᱥᱣᱟᱥ ᱠᱟᱛᱮ ᱞᱮ ᱦᱮᱡ ᱟᱠᱟᱱᱟ ᱠᱤ ᱟᱞᱮᱭᱟᱜ ᱡᱮ ᱫᱩᱠ ᱫᱟᱨᱫ ᱢᱮᱱᱟᱜ ᱛᱟᱞᱮᱭᱟ ᱟᱞᱮᱭᱟᱜ ᱨᱟᱢᱜᱚᱲ ᱡᱤᱞᱟᱹ ᱨᱮᱭᱟᱜ, ᱟᱨ ᱵᱟᱝᱠᱷᱟᱱ ᱫᱚᱠᱚ ᱢᱮᱱᱟ ᱯᱩᱨᱟᱹ ᱡᱷᱟᱲᱠᱷᱚᱸᱰ ᱫᱤᱥᱚᱢ ᱨᱮᱭᱟᱜ᱾ ᱛᱚ ᱨᱟᱡᱽᱯᱟᱞ ᱢᱚᱦᱳᱫᱚᱭ ᱴᱷᱮᱱ ᱞᱮ ᱠᱟᱛᱷᱟ ᱞᱮ ᱫᱚᱦᱚ ᱠᱟᱫᱟ ᱟᱨ ᱵᱤᱥᱣᱟᱥ ᱢᱮᱱᱟᱜ ᱛᱟᱞᱮᱭᱟ ᱠᱤ ᱨᱟᱡᱽᱯᱟᱞ ᱢᱚᱦᱳᱫᱚᱭ ᱟᱞᱮᱭᱟᱜ ᱠᱟᱛᱷᱟ᱾ ᱟᱪᱪᱷᱟ, ᱟᱯᱮ ᱡᱟᱦᱟᱸ ᱱᱤᱛᱚᱜ ᱨᱟᱡᱽᱯᱟᱞ ᱴᱷᱮᱱ ᱯᱮ ᱦᱮᱡ ᱟᱠᱟᱱᱟ, ᱟᱵᱚ ᱵᱟᱲᱟᱭᱟᱵᱚ ᱠᱤ ᱡᱟᱦᱟᱸ ᱡᱷᱟᱲᱠᱷᱚᱸᱰ ᱨᱮᱭᱟᱜ ᱢᱩᱠᱷᱭᱚᱢᱚᱱᱛᱨᱤ, ᱭᱟᱱᱤ ᱡᱷᱟᱲᱠᱷᱚᱸᱰ ᱨᱮ ᱢᱮᱱ ᱢᱟᱹᱞᱤᱠ ᱠᱟᱱᱟᱭ ᱢᱤᱫ ᱥᱟᱱᱛᱟᱲ, ᱮᱱᱠᱷᱟᱱ ᱟᱯᱮ ᱩᱱᱤ ᱥᱟᱱᱛᱟᱲ ᱴᱷᱮᱱ ᱵᱟᱝ ᱥᱮᱱ ᱠᱟᱛᱮ ᱱᱚᱰᱮ ᱨᱟᱡᱽᱯᱟᱞ ᱴᱷᱮᱱ ᱪᱮᱫᱟᱜ ᱯᱮ ᱦᱮᱡ ᱮᱱᱟ? ᱩᱱᱤ ᱴᱷᱮᱱ ᱫᱚ ᱪᱮᱫᱟᱜ ᱵᱷᱚᱨᱥᱟ ᱵᱟᱯᱮ ᱵᱩᱡᱽ ᱞᱮᱫᱟ ᱪᱮ? ᱟᱞᱮ ᱚᱱᱮᱠᱚ ᱵᱟᱨ ᱢᱟᱱᱮ ᱩᱱᱤ ᱴᱷᱮᱱ ᱦᱚᱸᱞᱮ ᱧᱟᱯᱟᱢ ᱵᱟᱲᱟ ᱞᱮᱱ ᱠᱟᱱ ᱜᱮᱭᱟ, ᱟᱨ ᱚᱱᱟ ᱧᱟᱯᱟᱢ ᱠᱟᱛᱮ ᱨᱮᱦᱚᱸ ᱪᱮᱫ ᱞᱮᱠᱟ ᱠᱚ ᱢᱮᱱᱟ ᱠᱤ ᱧᱟᱯᱟᱢ ᱠᱟᱛᱮ ᱨᱮᱦᱚᱸ ᱟᱜᱟᱨ ᱟᱞᱮᱭᱟᱜ ᱠᱟᱛᱷᱟ ᱵᱟᱝ ᱠᱚ ᱟᱸᱡᱚᱢᱟ ᱢᱮᱱᱠᱷᱟᱱ ᱫᱚ, ᱟᱫᱚ ᱛᱮᱦᱮᱧ ᱚᱱᱟ ᱡᱟᱞᱟᱛᱮ ᱱᱩᱭ ᱨᱟᱡᱽᱯᱟᱞ ᱢᱚᱦᱳᱫᱚᱭ ᱴᱷᱮᱱ ᱞᱮ ᱦᱮᱡ ᱟᱠᱟᱱᱟ᱾ ᱟᱨ ᱢᱩᱠᱷᱭᱚᱢᱚᱱᱛᱨᱤ ᱢᱚᱦᱳᱫᱚᱭ ᱴᱷᱮᱱ ᱦᱚᱸᱞᱮ ᱢᱟᱲᱟᱝ ᱨᱮᱞᱮ ᱪᱟᱞᱟᱣ ᱞᱮᱱᱟ, ᱞᱮᱠᱤᱱ ᱱᱤᱛ ᱫᱷᱟᱹᱨᱤᱡ ᱚᱠᱟᱨᱮ ᱪᱮᱫ ᱦᱩᱭ ᱟᱠᱟᱱᱟ, ᱪᱮᱫ ᱜᱮ ᱵᱟᱝ᱾ ᱚᱱᱟᱛᱮ ᱱᱤᱛᱚᱜ ᱟᱞᱮ ᱱᱤᱛᱚᱜ ᱡᱷᱟᱲᱠᱷᱚᱸᱰ ᱡᱟᱦᱟᱸ ᱢᱩᱠᱷᱭᱚᱢᱚᱱᱛᱨᱤ ᱥᱟᱱᱛᱟᱲ ᱠᱟᱱᱟᱭ, ᱛᱚ ᱩᱱᱤ ᱥᱟᱱᱛᱟᱲ ᱨᱮᱭᱟᱜ ᱡᱟᱦᱟᱸ ᱟᱯᱮ ᱥᱟᱱᱛᱟᱲ ᱠᱟᱱᱟ ᱯᱮ ᱢᱤᱫ, ᱩᱱᱤ ᱦᱚᱸ ᱢᱤᱫ ᱥᱟᱱᱛᱟᱲ ᱠᱟᱱᱟ, ᱛᱚ ᱥᱟᱱᱛᱟᱲ ᱥᱟᱱᱛᱟᱲ ᱨᱮ ᱠᱩᱪ ᱞᱟᱵᱷ ᱯᱮ ᱧᱟᱢ ᱮᱫᱟ ᱠᱤ ᱩᱱᱤ ᱢᱩᱠᱷᱭᱚᱢᱚᱱᱛᱨᱤ ᱵᱟᱱᱟᱭᱮᱱᱟ ᱮᱱᱠᱷᱟᱱ? ᱵᱟᱝ, ᱱᱤᱭᱟᱹ ᱟᱞᱮ ᱛᱚ ᱚᱱᱠᱟ ᱛᱚ ᱵᱟᱝ ᱞᱮ ᱵᱩᱡᱷᱟᱹᱣ ᱮᱫᱟ᱾ ᱟᱨ ᱚᱱᱠᱟ ᱟᱫᱚ ᱯᱚᱭᱥᱟ ᱮᱢ ᱠᱟᱛᱮ ᱞᱟᱵᱷ ᱞᱮᱠᱷᱟᱱ ᱫᱚ ᱟᱞᱮ ᱫᱚ ᱵᱟᱠᱷᱟᱱ ᱱᱮᱭᱟᱭ ᱜᱮ ᱵᱟᱞᱮ ᱧᱟᱢ ᱮᱫᱟ, ᱠᱷᱟᱱ ᱫᱚ ᱯᱷᱤᱨ ᱟᱞᱮ ᱞᱮ ᱪᱮᱫ ᱞᱮ ᱵᱩᱡᱷᱟᱹᱣᱟ ᱚᱱᱟ ᱨᱮᱫᱚ? ᱟᱪᱪᱷᱟ, ᱪᱚᱞᱚ, ᱢᱟᱥᱮ ᱟᱵᱮᱱ ᱦᱚᱸ ᱠᱟᱹᱴᱤᱡ ᱟᱵᱮᱱᱟᱜ ᱩᱯᱨᱩᱢ ᱞᱟᱹᱭ ᱵᱮᱱ᱾ ᱟᱹᱞᱤᱧᱟᱜ ᱧᱩᱛᱩᱢ ᱫᱚ ᱦᱤᱨᱟᱞᱟᱞ ᱢᱩᱨᱢᱩ, ᱨᱟᱢᱜᱚᱲ ᱡᱤᱞᱟᱹ ᱠᱷᱚᱱ᱾ ᱟᱨ ᱱᱚᱣᱟ ᱛᱤᱦᱤᱧ ᱵᱚᱱ ᱞᱮ ᱦᱮᱡ ᱟᱠᱟᱱᱟ ᱱᱚᱣᱟ ᱢᱟᱦᱟᱢᱟᱦᱤᱢ ᱨᱟᱡᱽᱯᱟᱞ ᱴᱷᱮᱱ᱾ ᱟᱨ ᱱᱚᱣᱟ ᱜᱳᱞᱟ ᱨᱮᱱᱟᱜ ᱢᱟᱢᱞᱟ ᱠᱟᱱᱟ, ᱡᱚ ᱛᱟᱦᱮᱸ ᱞᱮᱱᱟ 4 ᱚᱠᱴᱳᱵᱚᱨ ᱠᱷᱚᱱ ᱞᱮ ᱠᱟᱛᱮ 4 ᱱᱚᱵᱷᱮᱢᱵᱚᱨ ᱛᱟᱠ ᱡᱚ ᱜᱷᱚᱴᱱᱟ ᱜᱷᱟᱴᱟᱣ ᱞᱮᱱᱟ᱾ ᱱᱚᱣᱟ ᱨᱮ ᱜᱷᱟᱴᱟᱣ ᱠᱮ ᱵᱟᱫ ᱡᱚ ᱯᱩᱞᱤᱥ ᱛᱩᱞᱩᱡ ᱱᱚᱝᱠᱟ ᱦᱩᱭᱱᱟ, ᱯᱩᱞᱤᱥ ᱜᱟᱹᱰᱤ ᱛᱮ ᱜᱚᱡ ᱮᱱᱟ ᱠᱚ, ᱦᱮᱸ, ᱮᱠᱥᱤᱰᱮᱱᱴ, ᱭᱟᱱᱤ ᱠᱤ ᱡᱟᱹᱱ ᱠᱟᱛᱮ ᱫᱚᱵᱟᱨᱟ ᱛᱮᱱ ᱜᱚᱡ ᱠᱟᱛᱮ, ᱟᱹᱪᱩᱨ ᱵᱤᱦᱩᱨ ᱠᱟᱛᱮ ᱠᱚ ᱛᱮᱱ ᱜᱚᱡ ᱠᱮᱫ ᱠᱚᱣᱟ ᱱᱩᱠᱩ ᱟᱵᱚᱨᱮᱱ ᱥᱟᱱᱛᱟᱲ ᱵᱚᱭᱦᱟ ᱠᱚ, ᱦᱚᱲ ᱵᱚᱭᱦᱟ ᱠᱚ, ᱦᱚᱲ ᱵᱤᱴᱤ ᱠᱚ᱾ ᱛᱚ ᱱᱚᱝᱠᱟ ᱟᱹᱫᱤᱵᱟᱹᱥᱤ ᱛᱩᱞᱩᱡ ᱜᱷᱚᱴᱱᱟ ᱜᱷᱟᱴᱟᱜ ᱠᱟᱱᱟ, ᱚᱱᱟᱛᱮ ᱟᱞᱮ ᱞᱮ ᱦᱮᱡ ᱠᱟᱱᱟ ᱱᱚᱰᱮ, ᱞᱮ ᱢᱟᱝ ᱞᱮ ᱫᱚᱦᱚ ᱟᱠᱟᱫᱟ ᱠᱤ ᱟᱞᱮ ᱟᱹᱫᱤᱵᱟᱹᱥᱤ ᱛᱩᱞᱩᱡ ᱚᱱᱠᱟ ᱜᱷᱚᱴᱱᱟ ᱟᱞᱚ ᱜᱷᱟᱴᱟᱜ ᱪᱟᱦᱮ᱾ ᱟᱨ ᱱᱚᱰᱮ ᱢᱟᱝ ᱞᱮ ᱨᱟᱡᱽᱯᱟᱞ ᱦᱚᱸᱞᱮ ᱢᱮᱛᱟᱣ ᱫᱮᱭᱟ, ᱢᱟᱦᱟᱢᱚᱦᱤᱢ ᱨᱟᱡᱽᱯᱟᱞ ᱦᱚᱸ, ᱩᱱᱤ ᱢᱮᱱ ᱠᱮᱫᱟ ᱠᱤ ᱡᱚ ᱡᱟᱸᱪ ᱯᱟᱲᱛᱟᱞᱤᱝ ᱟᱨ ᱡᱟᱦᱟᱸ ᱯᱩᱞᱤᱥ ᱟᱜᱟᱨ ᱱᱚᱝᱠᱟᱭ ᱠᱟᱹᱢᱤ ᱠᱟᱫᱟ ᱢᱮᱱᱠᱷᱟᱱ ᱩᱱᱤ ᱯᱟᱨᱮ ᱠᱟᱹᱱᱩᱱᱤ ᱠᱟᱨᱣᱟᱭ᱾ ᱟᱨ ᱱᱮᱛᱟ ᱦᱚᱸ ᱱᱚᱝᱠᱟ ᱠᱚ ᱜᱟᱲᱵᱟᱲᱟᱣ ᱮᱫᱟ, ᱡᱟᱦᱟᱸᱭ ᱠᱚ ᱵᱷᱤ ᱱᱚᱝᱠᱟ ᱭᱟᱱᱤ ᱠᱤ ᱯᱨᱚᱥᱟᱥᱚᱱ ᱞᱮ ᱠᱟᱛᱮ, ᱛᱚ ᱱᱚᱝᱠᱟ ᱨᱮᱵᱚᱱ ᱠᱟᱹᱱᱩᱱᱤ ᱠᱟᱨᱣᱟᱭ ᱠᱚᱣᱟ ᱟᱨ ᱱᱩᱠᱩ ᱵᱚᱱ ᱠᱟᱹᱲᱤ ᱥᱮ ᱠᱟᱹᱲᱤ ᱥᱟᱡᱟ ᱵᱚᱱ ᱟᱪᱪᱷᱟ, ᱮᱢᱟ ᱠᱚᱣᱟ᱾ ᱠᱚᱞᱯᱚᱱᱟ ᱥᱚᱨᱮᱱᱟᱜ ᱵᱚᱭᱟᱱ ᱟᱸᱡᱚᱢᱚᱜ ᱛᱟᱦᱮᱱᱟ, ᱢᱮᱱᱟᱭ ᱠᱤ ᱟᱵᱚᱨᱮᱱ ᱦᱮᱢᱚᱱᱛ ᱥᱚᱨᱮᱱ ᱟᱵᱚᱨᱮᱱ ᱫᱟᱫᱟ, ᱟᱵᱚᱨᱮᱱ ᱵᱷᱟᱭ ᱠᱟᱱᱟᱭ, ᱮᱱᱠᱷᱟᱱ ᱪᱮᱫ ᱡᱟᱦᱟᱸ ᱟᱭᱟᱜ ᱯᱨᱚᱠᱷᱚᱸᱰ ᱨᱮ ᱡᱟᱦᱟᱸ ᱜᱷᱚᱴᱱᱟ ᱦᱩᱭᱩᱜ ᱠᱟᱱᱟ, ᱪᱮᱫ ᱩᱱᱠᱩ ᱨᱮᱱ ᱫᱚ ᱪᱮᱫ ᱩᱱᱤ ᱫᱚ ᱩᱱᱠᱩ ᱵᱟᱠᱷᱨᱟ ᱵᱟᱝ ᱥᱚᱪᱟᱭᱮᱫᱟ ᱥᱮ ᱪᱮᱫ ᱞᱮᱠᱟ ᱦᱟᱸᱜ? ᱚᱱᱟ ᱢᱟ ᱧᱮᱞᱮᱫ ᱜᱮᱵᱚᱱ, ᱡᱟᱦᱟᱸ ᱡᱚ ᱜᱷᱚᱴᱱᱟ ᱦᱩᱭ ᱠᱟᱱᱟ, ᱱᱤᱛᱚᱜ ᱦᱩᱭ ᱠᱟᱱᱟ, ᱢᱮᱱᱠᱷᱟᱱ ᱚᱱᱟ ᱜᱳᱞᱟ ᱯᱨᱚᱠᱷᱚᱸᱰ ᱨᱮᱜᱮ ᱦᱩᱭ ᱠᱟᱱᱟ, ᱚᱸᱰᱮ ᱜᱮ ᱢᱩᱠᱷᱭᱚᱢᱚᱱᱛᱨᱤᱭᱟᱜ ᱡᱟᱱᱟᱢ ᱵᱷᱩᱢᱤ ᱠᱟᱱ ᱛᱟᱭᱟ᱾ ᱟᱨ ᱚᱸᱰᱮ ᱜᱮ ᱱᱚᱝᱠᱟᱱᱟᱜ ᱜᱷᱚᱴᱱᱟ, ᱟᱨ ᱚᱸᱰᱮ ᱠᱷᱚᱡ ᱜᱮ ᱱᱮᱭᱟᱭ ᱵᱟᱠᱚ ᱧᱟᱢ ᱮᱫᱟ ᱱᱤᱛᱚᱜ᱾ ᱛᱚ ᱚᱱᱟᱛᱮ ᱟᱞᱮ ᱱᱩᱱᱟᱹᱜ ᱡᱷᱟᱹᱞ ᱛᱟᱲᱟᱢ ᱠᱟᱛᱮ ᱞᱮ ᱦᱤᱡᱩᱜ ᱦᱩᱭ ᱠᱟᱱᱟ ᱱᱚᱣᱟ ᱱᱮᱭᱟᱭ ᱞᱟᱹᱜᱤᱫ᱾ ᱵᱮᱥᱛᱮ ᱵᱟᱠᱚ ᱟᱸᱡᱚᱢ ᱮᱫᱟ, ᱚᱸᱰᱮ ᱨᱮᱱ ᱯᱩᱞᱤᱥ ᱵᱟᱝ ᱠᱚ ᱟᱸᱡᱚᱢ ᱮᱫᱟ᱾ ᱭᱟᱱᱤ ᱠᱤ ᱟᱜᱟᱨ ᱱᱮᱭᱟᱭ ᱞᱟᱹᱜᱤᱫ ᱠᱚ ᱪᱟᱞᱟᱜ ᱠᱟᱱᱟ, ᱢᱮᱱᱠᱷᱟᱱ ᱩᱱᱠᱩ ᱦᱚᱸᱠᱚ ᱫᱟᱞᱮᱫ ᱠᱚᱣᱟ ᱠᱚ, ᱞᱚᱞᱚ ᱫᱟᱜ ᱠᱚ ᱟᱨᱮᱡ ᱟᱠᱚ ᱠᱟᱱᱟ, ᱭᱟᱱᱤ ᱠᱤ ᱚᱱᱟ ᱠᱚ ᱪᱷᱤᱲᱠᱟᱹᱣᱮᱫ ᱠᱚᱣᱟ, ᱞᱟᱴᱷᱤ ᱪᱟᱨᱟᱡᱮᱫ ᱠᱚᱣᱟ ᱠᱚ᱾ ᱱᱚᱝᱠᱟ ᱫᱟᱞ ᱠᱟᱛᱮ ᱫᱚ ᱱᱮᱭᱟᱭ ᱪᱤᱠᱟᱹ ᱛᱮᱞᱮ ᱧᱟᱢᱟ? ᱚᱱᱟᱛᱮ ᱞᱮ ᱦᱮᱡ ᱟᱠᱟᱱᱟ ᱱᱚᱰᱮ ᱫᱚ᱾ ᱡᱚᱦᱟᱨ᱾ ᱪᱚ, ᱱᱚᱰᱮ ᱟᱵᱚ ᱛᱟᱞᱟᱨᱮ ᱱᱩᱠᱤᱱ ᱦᱮᱱᱟᱜ ᱠᱤᱱᱟ, ᱜᱳᱞᱟ ᱯᱟᱨᱟᱱᱤᱠ ᱥᱟᱶ, ᱱᱩᱠᱤᱱ ᱥᱟᱶ ᱠᱟᱹᱴᱤᱡ ᱵᱚ ᱨᱚᱯᱚᱲᱟ ᱠᱤ ᱱᱩᱠᱤᱱᱟᱜ ᱪᱮᱫ ᱚᱱᱛᱚᱨ ᱢᱚᱱᱮ ᱨᱮ ᱪᱮᱫ ᱵᱟᱠᱷᱨᱟ ᱱᱚᱰᱮ ᱠᱤᱱ ᱦᱮᱡ ᱥᱮᱴᱮᱨ ᱟᱠᱟᱱᱟ, ᱪᱮᱫ ᱠᱚᱥᱴᱚ ᱛᱮ ᱱᱚᱰᱮ ᱵᱮᱱ ᱦᱮᱡ ᱥᱮᱴᱮᱨ ᱟᱠᱟᱱᱟ? ᱱᱚᱰᱮ ᱞᱮ ᱥᱮᱴᱮᱨ ᱟᱠᱟᱱᱟ ᱠᱤ ᱟᱞᱮᱭᱟᱜ ᱥᱟᱱᱛᱟᱲ ᱟᱹᱫᱤᱵᱟᱹᱥᱤᱭᱟᱜ ᱡᱮ ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱪᱟᱞᱟᱜ ᱠᱟᱱ ᱛᱟᱞᱮᱭᱟ, ᱚᱱᱟ ᱢᱮᱱᱛᱮ ᱱᱚᱰᱮ ᱫᱩᱨᱜᱷᱚᱴᱚᱱᱟ ᱚᱛᱛᱟᱫᱷᱤᱠ ᱦᱩᱭᱩᱜ ᱠᱟᱱ ᱛᱟᱞᱮᱭᱟ ᱯᱨᱚᱠᱷᱚᱸᱰ ᱨᱮ, ᱦᱟᱱᱮ ᱯᱩᱞᱤᱥ ᱜᱟᱹᱰᱤ ᱛᱮᱜᱮ᱾ ᱟᱨ ᱚᱱᱟ ᱯᱩᱞᱤᱥ ᱜᱟᱹᱰᱤ ᱛᱮ ᱡᱟᱵ ᱦᱩᱭᱩᱜ ᱠᱟᱱᱟ ᱠᱷᱟᱡ ᱫᱚ ᱟᱞᱮ ᱞᱮ ᱢᱟᱝ ᱮᱫᱟ ᱠᱤ ᱵᱟᱝ, ᱟᱞᱮ ᱫᱚ ᱠᱚᱢ ᱥᱮ ᱠᱚᱢ ᱥᱚᱢᱟᱡᱽ ᱥᱮᱵᱟ ᱦᱚᱲ ᱠᱟᱱᱟᱞᱮ ᱠᱷᱟᱡ ᱫᱚ ᱠᱚᱢ ᱥᱮ ᱠᱚᱢ ᱟᱞᱮ ᱡᱟᱦᱟᱸ ᱯᱩᱞᱤᱥᱟᱜ ᱜᱟᱹᱰᱤ ᱛᱮ ᱜᱩᱡᱩᱜ ᱠᱟᱱᱟ ᱠᱚ, ᱩᱱᱠᱩ ᱛᱚ ᱥᱚᱨᱠᱟᱨᱤ ᱱᱚᱠᱨᱤ ᱮᱢᱚᱜ ᱪᱟᱹᱦᱤ ᱥᱮ᱾ ᱟᱵ ᱥᱚᱨᱠᱟᱨᱟᱜ ᱚᱠᱟᱴᱟᱜ ᱯᱨᱟᱣᱫᱷᱟᱱ ᱢᱮᱱᱟᱜᱼᱟ ᱡᱮ ᱵᱟᱭ ᱮᱢᱚᱜ ᱠᱟᱱᱟᱭ, ᱟᱨ ᱚᱠᱟᱴᱟᱜ ᱫᱷᱟᱨᱟ ᱢᱮᱱᱟᱜᱼᱟ ᱚᱱᱟ ᱦᱚᱸ ᱵᱟᱭ ᱞᱟᱹᱭᱫᱟ, ᱟᱨ ᱵᱟᱠᱚ ᱞᱟᱹᱭ ᱫᱟᱠᱚ᱾ ᱛᱚ ᱚᱱᱟᱛᱮ ᱵᱟᱲᱟᱭ ᱢᱮᱱ ᱫᱟᱞᱮ, ᱢᱟᱦᱟᱢᱟᱦᱤᱢ ᱴᱷᱮᱱ, ᱨᱟᱡᱽᱯᱟᱞ ᱢᱟᱦᱟᱢᱟᱦᱤᱢ ᱴᱷᱮᱱ ᱞᱮ ᱦᱮᱡ ᱥᱚᱦᱚᱨ ᱥᱮᱴᱮᱨ ᱮᱱᱟ᱾ ᱟᱨ ᱱᱩᱭ ᱞᱮ ᱜᱮᱭᱟᱯᱚᱱ ᱞᱮ ᱮᱢᱟ ᱫᱮᱭᱟ᱾ ᱟᱨ ᱱᱩᱭ ᱡᱩᱫᱤ ᱵᱟᱭ ᱟᱸᱡᱚᱢ ᱠᱮᱫᱟ, ᱛᱚ ᱟᱞᱮ ᱫᱤᱞᱞᱤ ᱦᱚᱸᱞᱮ ᱪᱟᱞᱟᱜᱼᱟ ᱨᱟᱥᱴᱨᱚᱯᱚᱛᱤ ᱴᱷᱮᱱ᱾ ᱟᱨ ᱪᱟᱞᱟᱣ ᱠᱟᱛᱮ ᱩᱱᱤ ᱦᱚᱸᱞᱮ ᱜᱚᱦᱟᱨ ᱞᱮ ᱞᱟᱜᱟᱣᱟᱭᱟ᱾ ᱩᱥᱠᱮ ᱵᱟᱫ ᱩᱱᱤ ᱦᱚᱸ ᱵᱟᱭ ᱟᱸᱡᱚᱢᱟ᱾ ᱩᱥᱠᱮ ᱵᱟᱫ ᱪᱟᱸᱫ ᱵᱷᱟᱭᱨᱳ ᱥᱤᱫᱷᱩ ᱠᱟᱹᱱᱦᱩ ᱞᱮ ᱵᱮᱱᱟᱜᱼᱟ᱾ ᱟᱨ ᱵᱮᱱᱟᱣ ᱠᱟᱛᱮ ᱟᱞᱮ ᱦᱚᱸᱞᱮ ᱩᱞᱜᱩᱞᱟᱱ ᱞᱮ ᱞᱟᱜᱟᱣᱟ᱾ ᱛᱚ ᱚᱱᱟᱛᱮ ᱪᱮᱫ ᱞᱮᱠᱟ ᱵᱟᱝ ᱠᱚ ᱢᱮᱱᱟ ᱠᱚ, ᱠᱤ ᱱᱤᱛᱚᱜ ᱠᱟᱛᱷᱟ ᱦᱮᱡ ᱟᱠᱟᱱᱟ ᱠᱤ ᱛᱷᱚᱲᱟ ᱜᱟᱱ ᱠᱤ ᱟᱵᱚ ᱥᱟᱱᱛᱟᱲ ᱟᱹᱫᱤᱵᱟᱹᱥᱤ ᱫᱚ ᱢᱮᱱᱚᱜ ᱠᱟᱱᱟ ᱵᱚᱱ, ᱞᱮᱠᱤᱱ ᱟᱹᱫᱤᱵᱟᱹᱥᱤ ᱦᱚᱲ ᱜᱮ ᱵᱟᱭ ᱧᱮᱞ ᱧᱟᱢ ᱢᱮᱭᱟ᱾ ᱟᱨ ᱟᱹᱫᱤᱵᱟᱹᱥᱤ ᱫᱤᱠᱩ ᱠᱚ ᱧᱮᱞ ᱠᱚᱣᱟ, ᱫᱤᱠᱩ ᱧᱮᱞ ᱠᱚᱣᱟ ᱠᱚ, ᱟᱹᱫᱤᱵᱟᱹᱥᱤ ᱫᱚ ᱵᱟᱝ, ᱩᱱᱤ ᱫᱚ ᱦᱟᱢᱮᱥᱟ ᱞᱟᱛᱟᱨ ᱨᱮᱜᱮ ᱫᱚᱦᱚ ᱢᱮᱭᱟᱭ᱾ ᱞᱮᱠᱤᱱ ᱟᱯᱱᱟᱨ ᱦᱚᱲ ᱦᱚᱸ ᱩᱱᱠᱩ ᱥᱚᱸᱜᱮ ᱡᱩᱫᱤ ᱢᱮᱱᱟᱜ ᱠᱚᱣᱟ, ᱛᱚ ᱩᱱᱤ ᱦᱚᱸ ᱵᱟᱭ ᱧᱮᱞ ᱧᱟᱢᱮᱫ ᱵᱚᱱᱟ᱾ ᱟᱪᱪᱷᱟ, ᱡᱟᱦᱟᱸ ᱞᱮᱠᱟ ᱟᱵᱮᱱ ᱵᱮᱱ ᱧᱮᱞ ᱠᱟᱫᱟ ᱠᱤ ᱟᱵᱚ ᱥᱟᱱᱛᱟᱲ ᱡᱟᱦᱟᱸ ᱞᱟᱦᱟᱜ ᱠᱟᱱᱟ, ᱩᱱᱠᱩ ᱵᱟᱝᱠᱚ ᱧᱮᱞᱟ, ᱛᱚ ᱚᱱᱠᱟ ᱜᱮ ᱮᱠᱡᱮᱠᱴ ᱧᱮᱞ ᱫᱟᱲᱮᱭᱟᱜᱼᱟ ᱠᱚ᱾ ᱱᱤᱛᱚᱜ ᱦᱮᱢᱚᱱᱛ ᱥᱚᱨᱮᱱ ᱟᱵᱚ ᱵᱟᱭ ᱧᱮᱞ ᱧᱟᱢᱮᱫ ᱵᱚ ᱠᱷᱟᱱ, ᱵᱟᱭ ᱧᱮᱞ ᱧᱟᱢᱮᱫ ᱵᱚ ᱠᱟᱨᱚᱱ ᱪᱮᱫ ᱠᱟᱱᱟ? ᱢᱟᱱᱮ ᱩᱱᱤ ᱴᱷᱮᱱ ᱟᱵᱚᱣᱟᱜ ᱠᱟᱛᱷᱟ ᱵᱟᱝ ᱪᱟᱞᱟᱜ ᱠᱟᱱᱟ, ᱥᱮ ᱟᱵᱚ ᱟᱹᱫᱤᱵᱟᱹᱥᱤ ᱠᱟᱱᱟ ᱵᱚ, ᱥᱮ ᱚᱱᱟᱛᱮ ᱵᱟᱭ ᱜᱚᱲᱚ ᱟᱵᱚ ᱠᱟᱱᱟ, ᱥᱮ ᱪᱮᱫ ᱞᱟᱹᱜᱤᱫ ᱛᱮ ᱟᱵᱚ ᱵᱟᱭ ᱜᱚᱲᱚ ᱟᱵᱚ ᱠᱟᱱᱟ? ᱟᱵᱚᱣᱟᱜ, ᱟᱞᱮᱭᱟᱜ ᱠᱟᱛᱷᱟ ᱤᱥᱞᱤᱭᱮ ᱵᱟᱝ ᱪᱟᱞᱟᱜ ᱠᱟᱱᱟ ᱡᱮ ᱞᱟᱦᱟᱨᱮ ᱢᱮᱱᱟᱜ ᱠᱚ ᱠᱟᱨᱡᱽᱠᱟᱨᱛᱟ, ᱫᱟᱞᱟᱞ, ᱢᱤᱢᱤᱫ ᱜᱚᱴᱮᱡ ᱫᱟᱞᱟᱞ ᱢᱮᱱᱟᱜ ᱠᱚᱣᱟ, ᱩᱱᱠᱩ ᱫᱟᱞᱟᱞ ᱜᱮ ᱡᱮᱥᱮ ᱥᱚᱦᱚᱨ ᱥᱮᱴᱮᱨ ᱵᱟᱠᱚ, ᱞᱮᱠᱤᱱ ᱯᱷᱤᱨ ᱵᱷᱤ ᱛᱚ ᱢᱤᱰᱤᱭᱟ ᱠᱮ ᱛᱚᱦᱚᱛ ᱫᱚ ᱧᱮᱞᱮᱫ ᱜᱮᱭᱟ ᱥᱮ, ᱞᱮᱠᱤᱱ ᱥᱟᱦᱤ ᱢᱤᱰᱤᱭᱟ ᱨᱮ ᱪᱟᱞᱟᱜᱼᱟ ᱛᱚᱵᱮ ᱛᱚ ᱧᱮᱞ ᱧᱟᱢᱟᱭ᱾ ᱟᱨ ᱡᱩᱫᱤ ᱵᱟᱝ ᱪᱟᱞᱟᱜ ᱠᱟᱱᱟ ᱠᱷᱟᱡ ᱫᱚ ᱵᱟᱝ ᱧᱮᱞ ᱧᱟᱢ ᱫᱟᱭ, ᱟᱨ ᱵᱟᱝ ᱧᱮᱞ ᱧᱟᱢ ᱫᱟᱭ ᱠᱷᱟᱡ ᱫᱚ ᱟᱞᱮᱭᱟᱜ ᱵᱟᱲᱟ ᱱᱩᱠᱥᱟᱱ ᱦᱩᱭᱩᱜ ᱠᱟᱱᱟ᱾ ᱠᱤ ᱦᱚᱸᱜᱼᱚᱭ ᱢᱮᱱ ᱫᱟ ᱠᱤ ᱤᱱᱟᱹᱜ ᱫᱤᱱ ᱨᱮ ᱠᱟᱪᱟ ᱞᱮ ᱮᱢᱚᱜᱼᱟ, ᱫᱤᱠᱩ ᱜᱩᱡᱩᱜ ᱠᱟᱱᱟ ᱠᱚ, 5 ᱞᱟᱠᱷ 6 ᱞᱟᱠᱷ ᱴᱟᱠᱟ ᱮᱢᱟ ᱠᱚ ᱠᱟᱱᱟ ᱠᱚ ᱯᱨᱚᱛᱤ ᱵᱮᱠᱛᱤ, ᱟᱨ ᱥᱟᱱᱛᱟᱲ ᱜᱩᱡᱩᱜ ᱠᱟᱱᱟ ᱠᱚ ᱥᱮᱛᱟ ᱞᱮᱠᱟ, ᱥᱮᱛᱟ ᱞᱮᱠᱟ ᱮᱢᱟ ᱠᱚ ᱠᱟᱱᱟ 1 ᱠᱤᱞᱳ ᱫᱟᱹᱞ ᱟᱨ 25 ᱠᱤᱞᱳ ᱪᱟᱣᱞᱮ ᱟᱨ 10,000 ᱴᱟᱠᱟ᱾ ᱱᱚᱣᱟ ᱫᱚ ᱪᱮᱫ ᱠᱟᱱᱟ? ᱱᱚᱣᱟ ᱫᱚ ᱥᱚᱨᱠᱟᱨᱟᱜ ᱯᱨᱟᱣᱫᱷᱟᱱ ᱵᱟᱝ ᱠᱟᱱᱟ᱾ ᱛᱚ ᱡᱟᱦᱟᱸ ᱟᱵᱚ ᱵᱟᱲᱟᱭ ᱠᱟᱱᱟ ᱵᱚ, ᱯᱨᱤᱭᱟ ᱠᱤᱥᱠᱩ ᱡᱟᱦᱟᱸ ᱜᱷᱟᱜᱽᱨᱤ ᱨᱮᱱ ᱛᱟᱦᱮᱸ ᱞᱮᱱᱟ, ᱩᱱᱠᱤᱱ ᱨᱮᱱ ᱵᱚᱭᱦᱟ ᱱᱚᱰᱮ ᱢᱮᱱᱟᱜ ᱠᱤᱱᱟ᱾ ᱮᱱᱠᱷᱟᱱ ᱱᱩᱠᱤᱱ ᱪᱮᱫ ᱠᱤᱱ ᱢᱮᱱᱫᱟ, ᱠᱟᱹᱴᱤᱡ ᱟᱵᱮᱱ ᱦᱚᱸ ᱞᱟᱹᱭ ᱵᱮᱱ, ᱟᱵᱮᱱᱟᱜ ᱩᱯᱨᱩᱢ ᱥᱟᱶᱛᱮ ᱪᱮᱫ? ᱟᱹᱞᱤᱧ ᱜᱷᱟᱜᱽᱨᱤ ᱨᱮᱱ ᱵᱟᱵᱩᱪᱟᱸᱫᱽ ᱠᱤᱥᱠᱩ ᱧᱩᱛᱩᱢ ᱠᱟᱱ ᱛᱟᱹᱞᱤᱧᱟ ᱟᱨ ᱜᱚᱢᱤᱭᱟ ᱯᱨᱚᱠᱷᱚᱸᱰ ᱨᱮᱱ᱾ ᱡᱮᱭᱥᱮ ᱟᱞᱮ ᱫᱩᱨᱜᱷᱚᱴᱚᱱᱟ ᱦᱩᱭᱱᱟ 30 ᱚᱠᱴᱳᱵᱚᱨ ᱦᱤᱞᱳᱜ, ᱩᱱ ᱦᱤᱞᱳᱜ ᱯᱳᱥᱴᱢᱚᱨᱴᱮᱢ ᱞᱟᱹᱜᱤᱫ ᱦᱚᱸ ᱯᱩᱞᱤᱥ ᱠᱚ ᱛᱷᱚᱲᱟ ᱠᱚ ᱪᱷᱤᱛᱤᱨ ᱵᱤᱛᱤᱨ ᱠᱮᱫ ᱞᱮᱭᱟ᱾ ᱟᱞᱮ ᱞᱮ ᱛᱟᱦᱮᱸ ᱞᱮᱱᱟ ᱦᱚᱥᱯᱤᱴᱟᱞ ᱨᱮ, ᱟᱨ ᱯᱨᱚᱥᱟᱥᱚᱱ ᱠᱚ ᱩᱰᱩᱝ ᱠᱟᱛᱮ ᱠᱚ ᱚᱱᱟ ᱞᱟᱥ ᱠᱚ ᱩᱰᱩᱝ ᱠᱮᱫᱟ ᱟᱨ ᱠᱚ ᱤᱫᱤᱭᱮᱫᱟ᱾ ᱟᱨ ᱚᱸᱰᱮ ᱠᱚ ᱞᱟᱹᱭᱮᱫ ᱞᱮᱭᱟ ᱠᱤ ᱞᱟᱦᱟ ᱨᱮᱜᱮ ᱠᱤ ᱵᱟᱝ ᱵᱚᱞᱮ ᱜᱟᱨᱡᱮᱱᱟᱜ ᱱᱚᱰᱮ ᱥᱤᱜᱽᱱᱮᱪᱟᱨ ᱪᱟᱹᱦᱤ᱾ ᱛᱚ ᱢᱮᱱ ᱴᱷᱤᱠ ᱜᱮᱭᱟ, ᱥᱤᱜᱽᱱᱮᱪᱟᱨ ᱪᱟᱹᱦᱤ᱾ ᱤᱱᱟᱹ ᱨᱮᱜᱮ ᱚᱱᱟ ᱞᱟᱥ ᱠᱚ ᱩᱰᱩᱝ ᱠᱮᱫᱟ᱾ ᱤᱱᱟᱹ ᱨᱮᱜᱮ ᱯᱩᱞᱤᱥ ᱯᱨᱚᱥᱟᱥᱚᱱ ᱞᱮ ᱢᱮᱛᱟᱜ ᱠᱚᱣᱟ ᱠᱤ ᱟᱯᱮ ᱫᱚ ᱱᱚᱣᱟ ᱫᱚ ᱜᱟᱞᱟᱛ ᱯᱮ ᱠᱟᱹᱢᱤ ᱠᱮᱫᱟ᱾ ᱤᱱᱟᱹ ᱢᱮᱱ ᱠᱟᱛᱮ ᱯᱷᱤᱨ ᱚᱸᱰᱮ ᱞᱮ ᱪᱟᱞᱟᱣ ᱮᱱᱟ, ᱯᱷᱤᱨ ᱩᱱᱠᱩ ᱠᱚ ᱤᱫᱤ ᱠᱮᱫᱟ ᱮᱴᱟᱜ ᱡᱟᱭᱜᱟ ᱨᱮ᱾ ᱚᱸᱰᱮ ᱞᱮ ᱯᱨᱚᱥᱟᱥᱚᱱ ᱞᱮ ᱨᱚᱠᱟᱣ ᱠᱮᱫ ᱠᱚᱣᱟ ᱟᱨ ᱞᱮ ᱢᱮᱛᱟᱜ ᱠᱚᱣᱟ ᱠᱤ ᱟᱯᱮ ᱡᱮ ᱱᱚᱣᱟ ᱯᱮ ᱠᱟᱹᱢᱤᱭᱮᱫᱟ, ᱱᱚᱣᱟ ᱫᱚ ᱜᱟᱞᱟᱛ ᱯᱮ ᱠᱟᱹᱢᱤ ᱠᱮᱫᱟ᱾ ᱤᱥᱠᱮ ᱵᱟᱫᱽ ᱜᱮ ᱚᱸᱰᱮ ᱢᱟᱱᱮ ᱦᱮᱡ ᱮᱱᱟ ᱠᱚ ᱟᱹᱛᱩ ᱨᱮᱱ ᱯᱟᱨᱜᱟᱱᱟ ᱠᱚ, ᱩᱱᱠᱩ ᱛᱩᱞᱩᱡ ᱠᱟᱛᱷᱟ ᱫᱚ ᱦᱩᱭᱱᱟ, ᱵᱟᱲᱟ ᱵᱟᱹᱵᱩᱭ ᱛᱟᱦᱮᱸ ᱠᱟᱱᱟ, ᱩᱱᱠᱩ ᱛᱩᱞᱩᱡ ᱨᱚᱯᱚᱲ ᱦᱩᱭᱱᱟ᱾ ᱤᱥᱠᱮ ᱵᱟᱫᱽ ᱞᱮ ᱢᱮᱛᱟᱭ ᱠᱟᱱᱟ ᱠᱤ ᱴᱨᱟᱠᱴᱟᱨ ᱢᱟᱹᱞᱤᱠ ᱦᱚᱦᱚᱣᱟᱭ ᱯᱮ, ᱵᱟᱠᱚ ᱟᱹᱜᱩ ᱞᱮᱫᱮᱭᱟ᱾ ᱤᱥᱠᱮ ᱵᱟᱫᱽ ᱡᱟᱸᱪ ᱞᱟᱹᱜᱤᱫ ᱦᱚᱸᱠᱚ ᱪᱟᱞᱟᱣ ᱮᱱᱟ, ᱵᱟᱠᱚ ᱧᱟᱢ ᱞᱮᱫᱮᱭᱟ᱾ ᱤᱥᱠᱮ ᱵᱟᱫᱽ ᱩᱱᱠᱩ ᱦᱮᱡ ᱠᱟᱛᱮ ᱵᱟᱫᱽ ᱨᱮᱜᱮ ᱚᱸᱰᱮ ᱥᱚᱢᱡᱷᱚᱛᱟ ᱱᱟᱢᱟ ᱨᱮ ᱠᱩᱪ ᱚᱞ ᱦᱩᱭᱱᱟ᱾ ᱚᱸᱰᱮ ᱵᱟᱲᱟ ᱵᱟᱹᱵᱩ ᱜᱮ ᱞᱟᱹᱭ ᱠᱮᱫᱟ ᱠᱤ ᱴᱷᱤᱠ ᱜᱮᱭᱟ, ᱢᱚᱛᱞᱚᱵ ᱠᱤᱨᱤᱭᱟ ᱠᱟᱨᱟᱢ ᱞᱟᱹᱜᱤᱫ 20,000 ᱤᱧ ᱮᱢᱟ ᱯᱮᱭᱟ᱾ ᱟᱨ ᱤᱥᱠᱮ ᱵᱟᱫᱽ ᱠᱷᱩᱫ ᱵᱟᱲᱟ ᱵᱟᱹᱵᱩ ᱚᱞ ᱠᱟᱛᱮ ᱮᱢ ᱞᱮᱠᱷᱟᱱ 15 ᱫᱤᱱ ᱠᱮ ᱟᱱᱫᱟᱨ ᱨᱮ ᱤᱧ ᱫᱚ 3 ᱞᱟᱠᱷ ᱴᱟᱠᱟᱧ ᱫᱤᱞᱟᱹᱣ ᱟᱯᱮᱭᱟ᱾ ᱟᱨ ᱤᱱᱟᱹᱜ ᱫᱤᱱ ᱠᱩᱲᱟᱹᱣ ᱮᱱᱟ, 2 ᱢᱟᱹᱦᱱᱟᱹ ᱫᱤᱱ ᱠᱩᱲᱟᱹᱣ ᱮᱱ ᱨᱮᱦᱚᱸ ᱟᱵᱷᱤ ᱛᱟᱠ ᱵᱟᱲᱟ ᱵᱟᱹᱵᱩ ᱢᱚᱛᱞᱚᱵ ᱦᱚᱦᱚ ᱦᱚᱸ ᱵᱟᱭ ᱦᱚᱦᱚ ᱟᱞᱮ ᱠᱟᱱᱟ ᱟᱨ ᱵᱟᱝ ᱫᱚ ᱢᱩᱣᱟᱵᱡᱟ ᱞᱮ ᱮᱢᱟᱣᱟᱞᱮ ᱠᱟᱱᱟ᱾ ᱛᱚ ᱩᱱᱤ ᱥᱟᱜᱮ ᱠᱟᱱᱟᱭ᱾ ᱟᱨ ᱚᱱᱟ ᱠᱮ ᱵᱟᱣᱡᱩᱫ ᱨᱮᱦᱚᱸ ᱱᱤᱛ ᱦᱟᱹᱵᱤᱡ ᱦᱚᱸ ᱟᱞᱮ ᱠᱚᱞ ᱟᱨ ᱴᱨᱟᱠᱴᱟᱨ ᱢᱟᱹᱞᱤᱠ ᱴᱷᱮᱱ ᱦᱚᱸ ᱨᱚᱯᱚᱲ ᱦᱩᱭ ᱞᱮᱱᱟ ᱠᱤ ᱵᱟᱲᱟ ᱵᱟᱹᱵᱩ ᱜᱮ ᱟᱞᱮ ᱫᱚ ᱮᱢᱟᱣᱟᱞᱮᱭᱟ᱾ ᱟᱞᱮ ᱫᱚ ᱵᱟᱲᱟ ᱵᱟᱹᱵᱩ ᱞᱮ ᱵᱟᱲᱟᱭ ᱡᱟᱦᱟᱸ ᱠᱟᱱᱟ᱾ ᱯᱩᱞᱤᱥ ᱠᱚ ᱢᱮᱱ ᱞᱮᱫᱟ ᱠᱤ 15 ᱫᱤᱱ ᱠᱮ ᱟᱱᱫᱟᱨ ᱨᱮ ᱟᱞᱮ ᱫᱚ ᱩᱱᱤ ᱡᱟᱦᱟᱸ ᱴᱨᱟᱠᱴᱟᱨ ᱢᱟᱹᱞᱤᱠ ᱠᱟᱱᱟᱭ ᱩᱱᱤ ᱞᱮ ᱟᱹᱜᱩᱭᱮᱭᱟ, ᱮᱱᱠᱷᱟᱱ ᱪᱮᱫ ᱥᱟᱹᱨᱤ ᱜᱮᱠᱚ ᱟᱹᱜᱩ ᱞᱮᱫᱮᱭᱟ ᱟᱨ ᱩᱱᱤ ᱴᱟᱠᱟ ᱮᱢ ᱞᱮᱱᱟᱭ ᱥᱮ ᱵᱟᱭ ᱮᱢ ᱠᱟᱱᱟᱭ? ᱵᱟᱭ ᱮᱢ ᱠᱟᱱᱟ ᱟᱨ ᱱᱤᱛ ᱦᱟᱹᱵᱤᱡ ᱫᱟᱹᱠᱷᱤᱞ ᱫᱚ ᱵᱟᱹᱱᱩᱭᱟ, ᱯᱩᱞᱤᱥ ᱫᱚ ᱵᱟᱠᱚ ᱟᱹᱜᱩ ᱟᱠᱟᱫᱮᱭᱟ᱾ ᱟᱨ ᱢᱩᱣᱟᱵᱡᱟ ᱞᱟᱹᱜᱤᱫ ᱫᱚ ᱠᱳᱭ ᱠᱟᱛᱷᱟ ᱜᱮ ᱵᱟᱝ ᱦᱩᱭᱩᱜ ᱠᱟᱱᱟ ᱠᱤ ᱢᱩᱣᱟᱵᱡᱟ ᱞᱮ ᱫᱤᱞᱟᱹᱣ ᱟᱯᱮᱭᱟ ᱥᱮ ᱵᱟᱞᱮ ᱫᱤᱞᱟᱹᱣ ᱟᱯᱮᱭᱟ᱾ ᱦᱮᱸ ᱥᱮ, ᱚᱞ ᱠᱟᱛᱮ ᱠᱚ ᱮᱢ ᱠᱟᱱᱟ᱾ ᱚᱱᱟ ᱛᱷᱟᱱᱟ ᱣᱟᱞᱟ ᱯᱨᱚᱵᱷᱟᱨᱤ ᱠᱷᱩᱫ ᱟᱡ ᱜᱮ ᱮᱢ ᱠᱟᱱᱟᱭ, ᱟᱭᱟᱜ ᱜᱮ ᱧᱩᱛᱩᱢ ᱢᱮᱱᱟᱜ ᱛᱟᱭᱟ, ᱞᱮᱠᱤᱱ ᱟᱵᱷᱤ ᱛᱚᱠ ᱪᱮᱫ ᱦᱚᱸ ᱵᱟᱝ ᱦᱩᱭᱩᱜ ᱠᱟᱱ ᱛᱟᱞᱮᱭᱟ᱾ ᱚᱱᱟᱜᱮ ᱟᱞᱮ ᱠᱟᱦᱱᱟ ᱫᱚ ᱱᱤᱭᱟᱹ ᱠᱟᱱ ᱛᱟᱞᱮᱭᱟ ᱠᱤ ᱵᱟᱲᱟ ᱵᱟᱹᱵᱩ ᱦᱚᱛᱮ ᱦᱩᱭᱮ ᱟᱨ ᱟᱵᱷᱤ ᱛᱚᱠ ᱠᱳᱭ ᱯᱨᱟᱣᱫᱷᱟᱱ ᱵᱟᱝ ᱦᱩᱭᱩᱜ ᱠᱟᱱ ᱛᱟᱞᱮᱭᱟ᱾ ᱢᱚᱛᱞᱚᱵ ᱟᱞᱮ ᱫᱚ ᱢᱚᱛᱞᱚᱵ ᱟᱹᱫᱤᱵᱟᱹᱥᱤ ᱫᱚ ᱢᱚᱛᱞᱚᱵ ᱪᱮᱫ ᱠᱟᱱᱟᱞᱮ? ᱠᱤ ᱢᱚᱛᱞᱚᱵ ᱟᱢ ᱨᱚᱲ ᱠᱟᱛᱮ ᱵᱟᱲᱟ ᱵᱟᱹᱵᱩ ᱟᱢ ᱵᱟᱢ ᱥᱟᱦᱭᱳᱜᱽ ᱞᱮᱭᱟ, ᱯᱩᱞᱤᱥ ᱫᱚ ᱥᱩᱨᱚᱠᱪᱷᱟ ᱞᱟᱹᱜᱤᱫ ᱠᱚ ᱛᱟᱦᱮᱱ ᱠᱟᱱᱟ, ᱚᱱᱟ ᱥᱩᱨᱚᱠᱪᱷᱟ ᱛᱮᱜᱮ ᱵᱟᱞᱮ ᱧᱟᱢᱟ, ᱢᱮᱱᱠᱷᱟᱱ ᱫᱚ ᱪᱮᱫ ᱴᱷᱮᱱ ᱵᱟᱲᱟ ᱵᱟᱹᱵᱩ ᱞᱮ ᱢᱮᱛᱟᱢᱟ ᱟᱢ? ᱛᱚ ᱚᱱᱟ ᱪᱚᱞᱛᱮ ᱟᱞᱮ ᱫᱚᱞᱮ, ᱟᱞᱮᱭᱟᱜ ᱠᱟᱦᱱᱟ ᱠᱟᱱᱟ ᱠᱤ ᱱᱚᱣᱟ ᱥᱚᱢᱡᱷᱚᱛᱟ ᱱᱟᱢᱟ ᱨᱮ ᱡᱮ ᱢᱮᱱᱟᱜ ᱛᱟᱞᱮᱭᱟ, ᱚᱱᱟ ᱫᱚ ᱜᱟᱯᱟ ᱢᱮᱭᱟᱝ ᱪᱟᱦᱮ 10 ᱫᱤᱱ ᱠᱮ ᱵᱟᱫ ᱦᱚᱸ ᱱᱚᱣᱟ ᱟᱞᱮ 3 ᱞᱟᱠᱷ ᱴᱟᱠᱟ ᱟᱞᱮ ᱠᱚ ᱫᱤᱞᱟᱹᱣ ᱟᱞᱮ ᱢᱟ ᱢᱤᱰᱤᱭᱟ ᱯᱟᱦᱴᱟ᱾ ᱛᱚ ᱨᱟᱡᱽᱯᱟᱞ ᱴᱷᱮᱱ ᱱᱤᱛᱚᱜ ᱪᱮᱫ ᱯᱮ ᱢᱮᱱ ᱠᱮᱫᱟ? ᱪᱮᱫ ᱜᱩᱦᱟᱨ ᱯᱮ ᱞᱟᱜᱟᱣ ᱠᱮᱫᱟ? ᱦᱮᱸ, ᱜᱩᱦᱟᱨ ᱱᱚᱣᱟ ᱞᱟᱜᱟᱣ ᱦᱩᱭᱱᱟ ᱠᱤ ᱱᱚᱝᱠᱟ ᱱᱚᱝᱠᱟ ᱡᱮ ᱦᱟᱛᱭᱟ ᱦᱩᱭ ᱟᱠᱟᱱᱟ, ᱚᱱᱟ ᱨᱮᱱᱟᱜ ᱮᱠᱫᱚᱢ ᱢᱮᱱ ᱠᱮᱫᱟ, ᱠᱟᱹᱲᱤ ᱤᱧ ᱱᱤᱱᱫᱟᱭᱮᱫᱟᱹᱧ ᱡᱮ ᱱᱚᱝᱠᱟ ᱠᱚ ᱠᱟᱹᱢᱤ ᱠᱟᱱᱟ ᱱᱚᱰᱮ ᱨᱮᱱ ᱯᱨᱚᱥᱟᱥᱚᱱ ᱟᱨ ᱱᱮᱛᱟ᱾ ᱤᱧ ᱡᱟᱸᱪᱟ ᱟᱨ ᱩᱱᱠᱩ ᱨᱤᱧ ᱠᱟᱨᱣᱟᱭᱟ, ᱪᱟᱦᱮ ᱱᱮᱛᱟᱭ ᱛᱟᱦᱮᱱ, ᱪᱟᱦᱮ ᱫᱟᱞᱟᱞ, ᱠᱳᱭ ᱵᱷᱤ ᱛᱟᱦᱮᱱ ᱯᱨᱚᱥᱟᱥᱚᱱ ᱦᱚᱸ᱾ ᱪᱮᱫ ᱥᱟᱹᱨᱤ ᱜᱮ? ᱟᱨ ᱥᱚᱨᱠᱟᱨᱤ ᱜᱟᱹᱰᱤ ᱛᱮᱠᱚ ᱜᱚᱡ ᱟᱠᱟᱱᱟ, ᱥᱟᱹᱦᱤ ᱢᱟᱭᱱᱮ ᱢᱮᱱᱟᱜ ᱠᱷᱟᱱ ᱥᱚᱨᱠᱟᱨᱤ ᱱᱚᱠᱨᱤᱧ ᱮᱢᱚᱜᱼᱟ᱾ ᱛᱚ ᱪᱮᱫ ᱥᱟᱹᱨᱤ ᱜᱮ ᱱᱩᱭ ᱟᱵᱚ ᱞᱟᱹᱜᱤᱫ ᱨᱟᱡᱽᱯᱟᱞ ᱡᱟᱦᱟᱸ ᱢᱮᱱᱟᱭᱟ, ᱥᱟᱹᱨᱤ ᱜᱮ ᱟᱵᱚ ᱞᱟᱹᱜᱤᱫ ᱠᱟᱹᱢᱤᱭᱟᱭ ᱥᱮ ᱱᱩᱭ ᱦᱚᱸ ᱦᱮᱢᱚᱱᱛ ᱥᱚᱨᱮᱱ ᱞᱮᱠᱟ ᱜᱮ ᱵᱟᱭ ᱠᱟᱹᱢᱤᱭᱟ? ᱧᱮᱞ ᱛᱟᱭᱟ ᱵᱚ᱾ ᱟᱞᱮ ᱛᱚ ᱞᱮ ᱞᱟᱹᱭ ᱮᱫᱟ ᱠᱤ ᱨᱩᱲᱤᱵᱟᱫᱤ ᱯᱚᱨᱚᱢᱯᱚᱨᱟᱜᱚᱛ ᱥᱟᱥᱚᱱ ᱵᱮᱵᱚᱥᱛᱷᱟ ᱨᱮᱱ ᱠᱟᱱᱟᱭ᱾ ᱚᱱᱮ ᱛᱚ ᱧᱮᱞ ᱠᱮᱫᱟᱭ ᱠᱷᱟᱱ ᱫᱚ ᱢᱮᱱ ᱠᱮᱫᱟᱭ, "ᱟᱯᱮ ᱛᱚ ᱯᱚᱨᱚᱢᱯᱚᱨᱟ ᱨᱮᱱ ᱦᱚᱲ ᱠᱟᱱᱟ ᱯᱮ, ᱟᱯᱮᱭᱟᱜ ᱥᱚᱢᱟᱡᱽ ᱢᱮᱱᱟᱜ ᱜᱮᱭᱟ᱾" ᱛᱚ ᱧᱮᱞ ᱢᱮᱥᱮ ᱥᱚᱢᱟᱡᱽ ᱨᱮᱱ ᱦᱚᱲ ᱪᱮᱫ ᱞᱮᱠᱟᱭ ᱞᱟᱹᱭᱟ ᱠᱚ᱾ ᱛᱚ ᱢᱮᱱᱫᱟ, "ᱟᱪᱪᱷᱟ ᱴᱷᱤᱠ ᱜᱮᱭᱟ, ᱤᱧ ᱡᱟᱸᱪ ᱮᱫᱟᱹᱧ ᱟᱨᱤᱧ ᱠᱟᱨᱣᱟᱭᱮᱫᱟ᱾" ᱟᱨ ᱤᱱᱟᱹ ᱠᱟᱛᱮ ᱟᱜᱟᱨ ᱵᱟᱭ ᱠᱟᱹᱢᱤᱭᱟ ᱠᱷᱟᱱ ᱫᱚ ᱢᱤᱫ ᱢᱟᱹᱦᱱᱟᱹ ᱛᱮ ᱟᱞᱮ ᱦᱚᱸᱞᱮ ᱞᱟᱦᱟ ᱥᱮᱫ ᱞᱮ ᱛᱟᱲᱟᱢᱟ ᱦᱟᱸᱜ, ᱱᱩᱭ ᱠᱷᱚᱱ ᱪᱮᱛᱟᱱ ᱥᱮᱫ᱾ ᱛᱚ ᱩᱢᱢᱤᱫ ᱢᱮᱱᱟᱜᱼᱟ ᱡᱮ 1 ᱢᱟᱹᱦᱱᱟᱹ ᱨᱮᱭᱟᱜ, ᱠᱤ 1 ᱢᱟᱹᱦᱱᱟᱹ ᱠᱮ ᱟᱱᱫᱟᱨ ᱨᱮ ᱱᱩᱠᱤᱱ ᱠᱤᱱ ᱠᱟᱹᱢᱤᱭᱟ᱾ ᱡᱩᱫᱤ ᱱᱩᱠᱤᱱ ᱦᱚᱸ ᱵᱟᱹᱠᱤᱱ ᱠᱟᱹᱢᱤᱭᱟ, ᱢᱮᱱᱠᱷᱟᱱ ᱡᱟᱦᱟᱸ ᱟᱵᱚᱨᱮᱱ ᱥᱩᱠᱩ ᱢᱟᱹᱡᱷᱤ ᱡᱟᱦᱟᱸ ᱞᱮᱠᱟ ᱞᱟᱹᱭ ᱠᱮᱫᱟᱭ ᱠᱤ ᱟᱨᱚ ᱞᱟᱦᱟ ᱥᱮᱫ ᱛᱟᱲᱟᱢ ᱦᱩᱭᱩᱜᱼᱟ, ᱥᱟᱶᱛᱮ ᱩᱱᱠᱩ ᱩᱯᱚᱨ ᱜᱮ ᱞᱟᱴᱷᱤ ᱪᱟᱨᱡᱽ ᱦᱩᱭᱩᱜ ᱠᱟᱱᱟ᱾ ᱠᱤ ᱱᱚᱣᱟ ᱫᱚ ᱚᱠᱟ ᱞᱮᱠᱟ ᱱᱤᱭᱚᱢ ᱨᱮ ᱢᱮᱱᱟᱜᱼᱟ? ᱟᱵᱚ ᱵᱟᱲᱟᱭᱟᱵᱚ ᱠᱤ ᱡᱷᱟᱲᱠᱷᱚᱸᱰ ᱟᱵᱚᱣᱟᱜ ᱟᱹᱫᱤᱵᱟᱹᱥᱤ ᱠᱚᱣᱟᱜ ᱨᱟᱡᱽ ᱠᱟᱱᱟ, ᱟᱨ ᱟᱹᱫᱤᱵᱟᱹᱥᱤ ᱠᱚᱣᱟᱜ ᱨᱟᱡᱽ ᱨᱮ ᱢᱤᱫ ᱟᱹᱫᱤᱵᱟᱹᱥᱤ ᱢᱩᱠᱷᱢᱚᱱᱛᱨᱤ, ᱢᱤᱫ ᱥᱟᱱᱛᱟᱞ ᱢᱩᱠᱷᱢᱚᱱᱛᱨᱤ ᱠᱟᱱᱟᱭ, ᱟᱨ ᱩᱱᱤᱭᱟᱜ ᱟᱹᱛᱩ ᱨᱮᱜᱮ, ᱢᱟᱱᱮ ᱩᱱᱤᱭᱟᱜ ᱯᱨᱚᱠᱷᱚᱸᱰ ᱨᱮᱜᱮ ᱱᱤᱝᱠᱟᱹ ᱱᱤᱝᱠᱟᱹ ᱜᱷᱚᱴᱱᱟ ᱦᱩᱭᱩᱜᱼᱟ, ᱮᱱᱠᱷᱟᱱ ᱩᱱᱤ ᱟᱵᱚᱨᱮᱱ ᱢᱩᱠᱷᱢᱚᱱᱛᱨᱤ ᱥᱟᱭᱮᱫ ᱮ ᱡᱟᱹᱯᱤᱫ ᱠᱟᱫᱟᱭ ᱥᱮ ᱚᱠᱟᱨᱮ ᱢᱮᱱᱟᱭᱟ ᱥᱮ ᱪᱮᱫ? ᱮᱱᱠᱷᱟᱱ ᱱᱚᱣᱟ ᱜᱩᱦᱟᱨ ᱱᱩᱠᱩ ᱱᱚᱰᱮ ᱨᱟᱡᱽᱯᱟᱞ ᱛᱟᱠᱚ ᱦᱮᱡ ᱟᱠᱟᱱᱟ, ᱮᱱᱨᱮᱦᱚᱸ ᱩᱱᱤᱭᱟᱜ ᱱᱚᱣᱟ ᱠᱟᱛᱷᱟᱭ ᱵᱩᱡᱷᱟᱹᱣ ᱮᱫᱟ ᱥᱮ ᱵᱟᱭ ᱵᱩᱡᱷᱟᱹᱣ ᱮᱫᱟ, ᱟᱨ ᱱᱩᱠᱩ ᱞᱟᱹᱜᱤᱫ ᱠᱟᱹᱢᱤᱭᱟᱭ ᱥᱮ ᱵᱟᱭ ᱠᱟᱹᱢᱤᱭᱟᱭ?